ᱦᱚᱲ ᱠᱚ, ᱥᱟᱱᱛᱟᱲ, ᱟᱹᱫᱤᱵᱟᱹᱥᱤ, ᱳᱨᱟᱣ, ᱢᱩᱱᱰᱟ ᱠᱚ, ᱟᱯᱮ ᱡᱩᱫᱤ ᱦᱟᱥᱟ ᱯᱟᱴᱟ ᱞᱮ ᱮᱢᱟ ᱯᱮᱭᱟ ᱱᱤᱭᱟᱹ ᱚᱠᱛᱮ ᱨᱮ, ᱟᱞᱮ ᱡᱮᱦᱮᱞ ᱠᱷᱟᱴᱟᱜ ᱡᱟᱹᱨᱩᱲ ᱛᱟᱞᱮᱭᱟ᱾ ᱚᱠᱟᱴᱟᱜ ᱡᱩᱠᱛᱤ ᱛᱮ ᱱᱚᱣᱟᱭ ᱨᱚᱲ ᱠᱮᱫᱟ ᱡᱮ ᱟᱡ ᱡᱮᱦᱮᱞ ᱠᱷᱟᱴᱟᱜ ᱡᱟᱹᱨᱩᱲ ᱛᱟᱭᱟ? ᱛᱮᱦᱮᱧ ᱱᱚᱣᱟ ᱨᱮᱱᱟᱜ ᱨᱚᱲ ᱨᱩᱣᱟᱹᱲ ᱮᱢᱟᱣ ᱞᱮ ᱡᱟᱹᱨᱩᱲᱟ᱾ ᱟᱨ ᱵᱟᱝᱠᱷᱟᱱ ᱟᱜᱚᱱᱛᱚ ᱚᱠᱟᱴᱟᱜ ᱦᱤᱡᱩᱜ ᱠᱟᱱ ᱤᱞᱮᱠᱥᱚᱱ ᱨᱮ UPPL ᱚᱠᱟᱴᱟᱜ ᱟᱥ ᱠᱟᱱᱟ, ᱚᱱᱟ ᱫᱚ ᱢᱤᱪᱷᱟᱹ ᱜᱮᱭᱟ᱾ ᱟᱨ ᱥᱟᱶᱛᱮ ᱛᱮᱦᱮᱧ ᱱᱚᱣᱟ ᱢᱚᱧᱪᱚ ᱠᱷᱚᱱ ᱟᱹᱫᱤᱵᱟᱹᱥᱤ ᱥᱟᱱᱛᱟᱲ ᱳᱨᱟᱣ ᱢᱩᱱᱰᱟ ᱨᱟᱡᱽ ᱠᱚᱞᱮ ᱟᱦᱵᱟᱱ ᱠᱚ ᱠᱟᱱᱟ, ᱦᱚᱲ ᱧᱮᱞ ᱩᱨᱩᱢ ᱠᱚ ᱛᱟᱵᱚᱱ ᱯᱮ᱾ ᱛᱮᱦᱮᱧ ᱡᱮᱢᱚᱱ ᱤᱞᱮᱠᱥᱚᱱ ᱞᱟᱦᱟ ᱞᱟᱦᱟᱛᱮ ᱱᱚᱣᱟ ᱡᱤᱱᱤᱥ ᱠᱚ ᱟᱹᱫᱟᱹᱭ ᱩᱰᱩᱠ ᱟᱵᱚᱱ, ᱟᱨ ᱡᱩᱫᱤ ᱵᱟᱠᱚ ᱟᱹᱫᱟᱹᱭ ᱩᱰᱩᱠ ᱟᱵᱚᱱᱟ, ᱛᱚ ᱩᱱᱠᱩ ᱟᱹᱫᱤᱵᱟᱹᱥᱤ ᱵᱚᱥᱛᱤ ᱛᱮ ᱪᱟᱞᱟᱜ ᱫᱚ ᱟᱞᱮ ᱞᱮ ᱥᱮ ᱨᱟᱡᱽ ᱱᱤᱥᱮᱫ ᱠᱚ ᱞᱟᱜᱟ ᱦᱚᱪᱚ ᱠᱚᱣᱟ᱾ ᱮᱠᱟᱞ ᱮᱢᱟ ᱯᱮ ᱠᱟᱱᱟ ᱟᱯᱮ ᱥᱟᱝᱵᱟᱫᱤᱠ ᱠᱚ ᱥᱟᱶᱛᱮ ᱢᱟᱱᱮ ᱛᱮᱦᱮᱧ ᱛᱤᱱᱟᱹᱜ ᱠᱚ ᱥᱮᱴᱮᱨ ᱫᱟᱲᱮ ᱠᱟᱣᱫᱟ ᱡᱚᱛᱚ ᱠᱚᱜᱮ᱾ ᱥᱟᱹᱨᱤᱜᱮ ᱛᱮᱦᱮᱧ ᱠᱚᱪᱚᱜᱟᱸᱣ ᱯᱟᱵᱽᱞᱤᱠ ᱦᱟᱭ ᱥᱠᱩᱞ ᱯᱷᱤᱞᱰ ᱨᱮ ᱞᱟᱹᱴᱩ ᱡᱟᱯᱨᱟᱣ ᱞᱮ ᱦᱩᱭ ᱦᱚᱪᱚ ᱠᱟᱜᱼᱟ᱾ ᱟᱨ ᱱᱤᱭᱟᱹ ᱡᱟᱯᱨᱟᱣ ᱨᱮ ᱡᱚᱛᱚ ᱥᱚᱝᱜᱚᱴᱷᱚᱱᱟᱜ ᱥᱚᱦᱚᱢᱚᱛ ᱢᱮᱱᱟᱜᱼᱟ᱾ ᱤᱧ ᱞᱮᱠᱟᱛᱮ ᱢᱮᱱᱟᱭᱟ ᱟᱥᱟ, ᱟᱨ ᱩᱱᱤ ᱜᱚᱲᱚ ᱠᱟᱣᱫᱮᱭᱟ ᱠᱩᱲᱩᱠ ᱥᱴᱩᱰᱮᱱᱴ ᱤᱭᱩᱱᱤᱭᱚᱱ, ᱥᱟᱱᱛᱟᱲ ᱥᱴᱩᱰᱮᱱᱴ ᱤᱭᱩᱱᱤᱭᱚᱱ, ᱡᱟᱦᱮᱨ ᱥᱟᱹᱜᱩᱱ ᱵᱟᱹᱭᱥᱤ, ᱟᱹᱫᱤᱵᱟᱹᱥᱤ ᱥᱮᱵᱟ ᱥᱚᱢᱤᱛᱤ, ᱢᱚᱦᱤᱞᱟ ᱥᱚᱢᱤᱛᱤ, ᱟᱨ ᱥᱟᱶᱛᱮ ᱡᱚᱛᱚ ᱵᱩᱫᱽᱫᱷᱤᱡᱤᱵᱤ ᱜᱟᱶᱛᱟ ᱥᱚᱝᱥᱛᱷᱟ ᱠᱚ ᱜᱚᱲᱚ ᱠᱟᱣᱫᱮᱭᱟ᱾ ᱟᱨ ᱡᱟᱯᱟᱨ ᱱᱚᱣᱟ ᱨᱮᱱᱟᱜ ᱟᱥᱚᱞ ᱡᱚᱥ ᱢᱚᱛᱞᱚᱵ ᱱᱚᱣᱟ ᱠᱟᱱ ᱜᱮᱭᱟ, ᱡᱮᱦᱮᱛᱩ ᱛᱮᱦᱮᱧ ᱟᱥᱟᱢ ᱨᱮ ᱛᱟᱦᱮᱱ ᱠᱟᱱ ᱟᱹᱫᱤᱵᱟᱹᱥᱤ ᱥᱟᱱᱛᱟᱲ ᱳᱨᱟᱣ ᱢᱩᱱᱰᱟ ᱠᱚᱫᱚ ᱯᱩᱨᱵᱚ ᱯᱩᱨᱩᱥ ᱠᱷᱚᱱ ᱱᱚᱣᱟ ᱡᱟᱭᱜᱟ ᱨᱮ ᱢᱮᱱᱟᱜ ᱠᱚᱣᱟ, ᱦᱟᱲᱟᱢ ᱠᱚᱠᱚ ᱠᱩᱴᱟᱹᱢ ᱴᱟᱺᱰᱤ ᱦᱚᱴᱚ ᱠᱟᱜᱼᱟ ᱟᱨ ᱟᱹᱰᱤ ᱟᱹᱫ ᱨᱮᱱ ᱠᱟᱱᱟ ᱠᱚ᱾ ᱛᱮᱦᱮᱧ ᱟᱹᱫᱤᱵᱟᱹᱥᱤ ᱱᱚᱰᱮᱱ ᱠᱚᱣᱟᱜ ᱥᱮ ᱚᱠᱚᱭ ᱚᱞᱚᱜ ᱠᱚ ᱚᱱᱚᱞᱤᱭᱟᱹ ᱠᱚᱠᱚ ᱚᱞ ᱦᱚᱴᱚ ᱠᱟᱜᱼᱟ ᱡᱮ ᱟᱥᱟᱢ ᱨᱮ ᱟᱹᱫᱤᱵᱟᱹᱥᱤ ᱥᱟᱱᱛᱟᱲ ᱳᱨᱟᱣ ᱢᱩᱱᱰᱟ ᱠᱚᱫᱚ ᱟᱹᱰᱤ ᱯᱩᱨᱵᱚ ᱯᱩᱨᱩᱥ ᱠᱷᱚᱱ ᱛᱟᱦᱮᱱ ᱦᱚᱲ ᱠᱟᱱᱟ ᱠᱚ᱾ ᱛᱮᱦᱮᱧ ᱤᱱᱟᱹ ᱯᱩᱨᱵᱚ ᱯᱩᱨᱩᱥ ᱠᱷᱚᱱ ᱛᱟᱦᱮᱱ ᱦᱚᱲ ᱠᱟᱱᱟ ᱠᱚ, ᱩᱱᱠᱩᱣᱟᱜ ᱮᱵᱷᱤᱰᱮᱱᱥ ᱛᱟᱦᱮᱱ ᱛᱩᱞᱩᱡ ᱦᱚᱸ ᱛᱮᱦᱮᱧᱟᱜ ᱫᱤᱱ ᱨᱮ ᱟᱥᱟᱢ ᱨᱮᱱ ᱟᱹᱫᱤᱵᱟᱹᱥᱤ ᱥᱟᱱᱛᱟᱲ ᱳᱨᱟᱣ ᱢᱩᱱᱰᱟ ᱠᱚᱫᱚ ᱛᱮᱦᱮᱧ ᱟᱠᱚᱣᱟᱜ ᱚᱫᱷᱤᱠᱟᱨ ᱚᱠᱟᱴᱟᱜ ST, ᱚᱱᱟ ᱵᱟᱠᱚ ᱧᱟᱢ ᱠᱟᱜᱼᱟ᱾ ᱯᱨᱚᱛᱮᱠ ᱫᱚᱢ ᱤᱞᱮᱠᱥᱚᱱ ᱨᱮ ST ᱨᱮᱱᱟᱜ ᱢᱤᱫᱴᱮᱱ ᱢᱮᱱᱤᱯᱷᱮᱥᱴᱳ ᱠᱚ ᱟᱹᱜᱩᱭᱟ ᱟᱨ ᱠᱚ ᱢᱮᱱᱟ, "ᱟᱯᱮ ᱵᱷᱳᱴ ᱮᱢᱟᱣ ᱞᱮᱯᱮ, ᱟᱯᱮ ST ᱞᱮ ᱮᱢᱟᱣ ᱯᱮᱭᱟ᱾" ᱢᱮᱱᱠᱷᱟᱱ ᱤᱱᱟᱹ ᱵᱷᱳᱨ ᱜᱮ ᱡᱚᱠᱷᱚᱱ ᱤᱞᱮᱠᱥᱚᱱ ᱯᱟᱨᱚᱢᱚᱜᱼᱟ, ᱛᱟᱭᱚᱢ ᱛᱮᱫᱚ ST ᱦᱚᱸ ᱟᱫᱚᱜᱼᱟ ᱟᱨ ᱥᱟᱨᱮᱡᱟᱜ ᱚᱠᱟ ᱠᱚ ᱫᱟᱹᱵᱤ ᱦᱚᱴᱚ ᱠᱟᱜᱼᱟ, ᱚᱱᱟ ᱦᱚᱸ ᱵᱟᱞᱮ ᱧᱟᱢᱟ᱾ ᱤᱱᱟᱹ ᱥᱟᱶ ᱥᱟᱶᱛᱮ ᱛᱮᱦᱮᱧ ᱟᱥᱟᱢ ᱨᱮ ᱛᱟᱦᱮᱱ ᱠᱟᱱ ᱟᱹᱫᱤᱵᱟᱹᱥᱤ ᱠᱚ ᱛᱮᱦᱮᱧ ᱵᱚᱱ ᱧᱮᱞ ᱠᱮᱜᱼᱟ ᱚᱠᱟᱴᱟᱜ ᱡᱟᱹᱛ ᱨᱮᱱᱟᱜ ᱢᱤᱫᱴᱮᱱ ᱟᱭᱰᱮᱱᱴᱤ ᱠᱟᱨᱰ ᱢᱮᱱᱟᱜ ᱛᱟᱵᱚᱱᱟ, ᱠᱟᱥᱴ ᱥᱟᱨᱴᱤᱯᱷᱤᱠᱮᱴ᱾ ᱚᱱᱟ ᱠᱟᱥᱴ ᱥᱟᱨᱴᱤᱯᱷᱤᱠᱮᱴ ᱨᱮᱦᱚᱸ ᱛᱮᱦᱮᱧᱟᱜ ᱫᱤᱱ ᱨᱮ ᱧᱮᱞᱚᱜᱚᱜ ᱠᱟᱱᱟ ᱪᱟ ᱡᱚᱱᱚᱡᱟᱹᱛᱤ ᱢᱮᱱᱛᱮ ᱠᱚ ᱩᱰᱩᱠ ᱟᱠᱟᱫᱼᱟ, ᱚᱱᱟ ᱧᱟᱢᱚᱜ ᱠᱟᱱᱟ᱾ ᱛᱮᱦᱮᱧ ᱟᱥᱟᱢ ᱨᱮᱱ ᱛᱟᱦᱮᱱ ᱟᱹᱫᱤᱵᱟᱹᱥᱤ ᱠᱚᱫᱚ ᱪᱟ ᱡᱚᱱᱚᱡᱟᱹᱛᱤ ᱠᱚᱫᱚ ᱵᱟᱝ ᱠᱟᱱᱟ, ᱟᱨ ᱪᱟ ᱡᱚᱱᱚᱡᱟᱹᱛᱤ ᱫᱚ ᱢᱤᱫᱴᱮᱱ ᱡᱟᱹᱛ ᱵᱟᱭ ᱦᱩᱭ ᱫᱟᱲᱮ ᱠᱚᱜᱼᱟ, ᱟᱨ ᱛᱮᱦᱮᱧ ᱪᱟ ᱡᱚᱱᱚᱡᱟᱹᱛᱤ ᱫᱚ ᱚᱠᱟ ᱨᱮᱦᱚᱸ ᱵᱟᱹᱱᱩᱜ ᱠᱚᱣᱟ᱾ ᱛᱮᱦᱮᱧ ᱱᱮᱯᱟᱞ ᱠᱷᱚᱱ ᱯᱨᱚᱛᱷᱚᱢ ᱪᱟ ᱵᱟᱜᱟᱱ ᱮᱦᱚᱵ ᱞᱮᱱᱟ, ᱛᱮᱦᱮᱧ ᱱᱮᱯᱟᱞ ᱨᱮ ᱪᱟ ᱡᱚᱱᱚᱡᱟᱹᱛᱤ ᱵᱟᱹᱱᱩᱜ ᱠᱚᱣᱟ᱾ ᱛᱮᱦᱮᱧ ᱜᱚᱴᱟ ᱫᱤᱥᱚᱢ ᱜᱮ ᱪᱟ ᱵᱟᱜᱟᱱ ᱢᱮᱱᱟᱜᱼᱟ, ᱢᱮᱱᱠᱷᱟᱱ ᱪᱟ ᱡᱚᱱᱚᱡᱟᱹᱛᱤ ᱫᱚ ᱵᱟᱹᱱᱩᱜ ᱠᱚᱣᱟ᱾ ᱢᱮᱱᱠᱷᱟᱱ ᱛᱮᱦᱮᱧ ᱟᱥᱟᱢ ᱟᱥᱟᱢ ᱨᱮ ᱛᱟᱦᱮᱱ ᱠᱟᱱ ᱥᱟᱱᱛᱟᱲ ᱩᱨᱟᱣ ᱢᱩᱱᱰᱟ ᱠᱚᱫᱚ ᱪᱮᱫ ᱞᱮᱠᱟᱛᱮ ᱪᱟ ᱡᱚᱱᱚᱡᱟᱛᱤ ᱥᱚᱨᱠᱟᱨᱮ ᱢᱮᱛᱟ ᱠᱚ ᱠᱟᱱᱟ? ᱛᱮᱦᱮᱧ ᱱᱚᱣᱟ ᱥᱚᱨᱠᱟᱨᱟᱜ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱥᱚᱨᱠᱟᱨ ᱛᱮᱦᱮᱧ ᱱᱚᱣᱟ ᱢᱚᱧᱪᱚ ᱠᱷᱚᱱ ᱞᱮ ᱟᱦᱵᱟᱱ ᱟᱭ ᱠᱟᱱᱟ, ᱡᱮᱢᱚᱱ ᱟᱥᱟᱢ ᱨᱮ ᱛᱟᱦᱮᱱ ᱠᱟᱱ ᱥᱟᱱᱛᱟᱲ ᱩᱨᱟᱣ ᱢᱩᱱᱰᱟ ᱠᱚ ᱡᱮᱢᱚᱱ ᱟᱹᱫᱤᱵᱟᱹᱥᱤ ᱥᱟᱱᱛᱟᱲ ᱩᱨᱟᱣ ᱢᱩᱱᱰᱟ ᱞᱮᱠᱟᱛᱮ ᱠᱟᱥᱴ ᱥᱟᱨᱴᱤᱯᱷᱤᱠᱮᱴ ᱠᱚ ᱤᱥᱩ ᱟᱠᱚ, ᱟᱨ ᱵᱟᱝᱠᱷᱟᱱ ᱟᱹᱫᱤᱵᱟᱹᱥᱤ ᱪᱷᱟᱛᱨᱚ ᱥᱚᱝᱥᱛᱷᱟ ᱥᱟᱶᱛᱮ ᱛᱤᱱᱟᱹᱜ ᱜᱚᱲᱚ ᱢᱮᱱᱟᱜ ᱠᱚ ᱪᱷᱟᱛᱨᱚ ᱥᱚᱝᱥᱛᱷᱟ ᱡᱚᱛᱚ ᱜᱮ ᱛᱷᱤᱨ ᱵᱟᱠᱚ ᱛᱟᱦᱮᱱᱟ᱾ ᱱᱚᱣᱟ ᱠᱷᱚᱱ ᱞᱟᱹᱴᱩ ᱟᱱᱫᱳᱞᱚᱱ ᱠᱚ ᱮᱦᱚᱵᱟ᱾ ᱡᱟᱹᱨᱩᱲ ᱯᱟᱲᱟᱜᱼᱟ ᱨᱳᱰ ᱠᱚ ᱵᱞᱚᱠᱟ, ᱡᱟᱹᱨᱩᱲ ᱯᱟᱲᱟᱜᱼᱟ PTR ᱵᱚᱱᱫ, ᱟᱥᱟᱢ ᱵᱚᱱᱫ ᱠᱚ ᱦᱚᱦᱚᱭᱟ᱾ ᱱᱚᱝᱠᱟᱱᱟᱜ ᱦᱚᱸ ᱠᱟᱨᱡᱚ ᱯᱚᱱᱛᱷᱟ ᱦᱟᱛᱟᱣ ᱞᱟᱹᱜᱤᱫ ᱵᱟᱫᱽᱫᱷᱚᱜᱼᱟ᱾ ᱥᱟᱶ ᱥᱟᱶᱛᱮ ᱛᱮᱦᱮᱧ ᱚᱠᱟᱴᱟᱜ ᱫᱚ ᱦᱟᱥᱟ ᱡᱟᱭᱜᱟ ᱨᱮᱱᱟᱜ ᱚᱫᱷᱤᱠᱟᱨ, ᱛᱮᱦᱮᱧ BTC ᱥᱚᱨᱠᱟᱨ ᱯᱨᱚᱛᱮᱠ ᱫᱚᱢ ᱫᱩᱯᱲᱩᱵ ᱨᱮᱭ ᱢᱮᱱᱫᱟ, ᱟᱹᱫᱤᱵᱟᱹᱥᱤ ᱠᱚ ᱟᱞᱚᱯᱮ ᱪᱤᱱᱛᱟᱹ, ᱟᱯᱮ ᱯᱟᱴᱟ ᱯᱮ ᱧᱟᱢᱟ᱾ ᱢᱮᱱᱠᱷᱟᱱ ᱠᱷᱟᱹᱞᱤ ᱢᱚᱪᱟ ᱛᱮᱭ ᱢᱮᱱᱫᱟ, ᱠᱟᱹᱢᱤ ᱛᱮ ᱵᱟᱭ ᱯᱩᱨᱟᱹᱣ ᱫᱟ᱾ ᱛᱮᱦᱮᱧ ᱮ ᱢᱮᱱ ᱠᱟᱜᱼᱟ ᱟᱭᱢᱟ ᱫᱚᱢ ᱫᱩᱯᱲᱩᱵ ᱨᱮ, 2500 ᱨᱮ 13 ᱰᱤᱥᱮᱢᱵᱚᱨ ᱠᱷᱚᱱ ᱛᱤᱱᱟᱹᱜ ᱞᱟᱦᱟ ᱯᱮ ᱢᱮᱱᱟᱜ ᱯᱮ ᱟᱹᱫᱤᱵᱟᱹᱥᱤ ᱠᱚ, ᱩᱱᱠᱩ ᱞᱟᱹᱜᱤᱫ ᱫᱚ ᱪᱤᱱᱛᱟᱹ ᱵᱟᱝ ᱠᱟᱱᱟ, ᱟᱯᱮ ᱯᱟᱴᱟ ᱞᱮ ᱮᱢᱟ ᱯᱮᱭᱟ᱾ ᱢᱮᱱᱠᱷᱟᱱ ᱠᱷᱟᱹᱞᱤ ᱢᱚᱪᱟ ᱛᱮ᱾ ᱛᱮᱦᱮᱧ ᱜᱨᱟᱥᱨᱩᱴ ᱞᱮᱵᱮᱞ ᱨᱮ ᱛᱤᱱᱟᱹᱜ FRC committee ᱦᱚᱛᱮᱛᱮ ᱠᱟᱹᱢᱤ ᱪᱟᱞᱟᱜ ᱠᱟᱱᱟ, ᱛᱮᱦᱮᱧ ᱨᱮᱧᱡᱟᱨ ᱚᱯᱷᱤᱥ, DFO office, civil SDO office ᱨᱮᱠᱚ ᱫᱷᱟᱢᱠᱟᱣ ᱨᱩᱣᱟᱹᱲ ᱦᱚᱪᱚ ᱠᱟᱱᱟ ᱡᱮ ᱟᱯᱮ ᱫᱚ OT FD ᱨᱮᱯᱮ ᱯᱟᱲᱟᱣ ᱠᱟᱱᱟ, ST status ᱵᱟᱝ ᱠᱟᱱᱟ ᱯᱮ, ᱟᱯᱮ ᱫᱚ 2500 ᱨᱮᱱᱟᱜ 13 ᱰᱤᱥᱮᱢᱵᱚᱨ ᱠᱷᱚᱱ ᱞᱟᱦᱟ 75 ᱵᱚᱪᱷᱚᱨ ᱨᱮᱱᱟᱜ ᱰᱚᱠᱩᱢᱮᱱᱴᱥ ᱡᱟᱹᱨᱩᱲ ᱟᱯᱮᱭᱟ᱾ ᱟᱨ ᱥᱟᱶᱛᱮ ᱛᱮᱦᱮᱧᱟᱜ ᱫᱤᱱ ᱨᱮ ᱞᱮᱱᱰ ᱦᱳᱞᱰᱤᱝ ᱦᱚᱸ ᱚᱱᱟ ᱧᱟᱢᱚᱜ ᱞᱟᱹᱜᱤᱫ ᱛᱮ ᱰᱚᱠᱩᱢᱮᱱᱴᱥ ᱞᱮᱠᱟ ᱛᱮᱠᱚ ᱥᱳ ᱦᱚᱪᱚᱭᱮᱫ ᱠᱚᱣᱟ᱾ ᱛᱮᱦᱮᱧ ST A category ᱨᱮᱱ ᱛᱤᱱᱟᱹᱜ ᱢᱮᱱᱟᱜ ᱠᱚᱣᱟ, ᱛᱷᱚᱲᱟ ᱞᱟᱦᱟ BTC ᱨᱮ ᱟᱭᱢᱟ ᱯᱟᱴᱟ ᱠᱚ ᱮᱢᱟ ᱠᱚᱣᱟ᱾ ᱛᱮᱦᱮᱧ ᱩᱱᱠᱩ ᱫᱚ ᱚᱱᱟ ᱡᱤᱱᱤᱥ ᱵᱟᱝ ᱡᱟᱹᱨᱩᱲᱚᱜ ᱠᱟᱱᱟ, ᱞᱮᱱᱰ ᱦᱳᱞᱰᱤᱝ ᱫᱚ ᱵᱟᱠᱚ ᱡᱤᱢᱟᱹ ᱞᱮᱫᱟ᱾ ᱢᱮᱱᱠᱷᱟᱱ ᱛᱮᱦᱮᱧ ᱟᱹᱫᱤᱵᱟᱹᱥᱤ ᱨᱮ ᱪᱮᱫᱟᱜ ᱞᱮᱱᱰ ᱦᱳᱞᱰᱤᱝ ᱡᱤᱢᱟᱹ ᱡᱟᱹᱨᱩᱲ? ᱟᱨ ᱛᱮᱦᱮᱧ ᱟᱹᱫᱤᱵᱟᱹᱥᱤ ᱨᱮ ᱛᱤᱱᱟᱹᱜ ᱫᱤᱱ ᱨᱮᱱᱟᱜ ᱰᱚᱠᱩᱢᱮᱱᱴᱥ ᱥᱳ ᱡᱟᱹᱨᱩᱲ?